ᱠᱚ, ᱱᱚᱣᱟ ᱫᱚ ᱠᱩᱲᱵᱟᱹ ᱢᱚᱣᱡᱟᱹ ᱯᱟᱨᱟᱢᱩᱥᱤᱭᱟ ᱨᱟᱝᱜᱟ, ᱢᱮᱛᱟᱜ ᱢᱮ ᱡᱮᱞᱟ ᱥᱟᱦᱮᱵᱽᱜᱚᱸᱡᱽ ᱯᱨᱚᱠᱷᱚᱸᱰ ᱵᱳᱨᱤᱭᱳ ᱨᱮ ᱯᱟᱲᱟᱜ ᱠᱟᱱᱟ᱾ ᱱᱚᱜᱼᱚᱭ ᱱᱚᱰᱮ ᱚᱱᱟ ᱚᱲᱟᱜ ᱠᱚ ᱴᱟᱺᱰᱤᱭᱟᱜ ᱠᱟᱱᱟ᱾ ᱦᱟᱭᱠᱳᱨᱴ ᱠᱟᱱᱟ, ᱚᱸᱰᱮ ᱠᱚ ᱮᱯᱷᱤᱰᱮᱵᱷᱤᱴ ᱠᱟᱛᱮ ᱠᱟᱜᱚᱡᱽ ᱠᱚ ᱮᱯᱷᱤᱰᱮᱵᱷᱤᱴ ᱠᱟᱜᱼᱟ ᱟᱨ ᱡᱚᱢᱤ ᱡᱟᱭᱜᱟ ᱮᱴᱟᱜ ᱡᱟᱹᱛ ᱠᱚ ᱮᱢᱟ ᱠᱚ ᱠᱟᱱᱟ᱾ ᱫᱮᱞᱟ, ᱨᱮᱞᱤ ᱫᱚ ᱛᱟᱲᱟᱢ ᱤᱫᱤ ᱨᱮᱜᱮ ᱛᱟᱦᱮᱱ ᱛᱟᱵᱚᱱ ᱯᱮ᱾ ᱟᱨ ᱵᱟᱨᱱᱟᱡᱤ, ᱟᱢ ᱚᱱᱟ ᱛᱟᱞᱟ ᱨᱮ ᱚᱠᱟ ᱫᱚ ᱚᱱᱟ ᱥᱤᱢᱟᱹ ᱢᱮᱱᱟᱜ ᱨᱳᱰ ᱨᱮᱭᱟᱜ, ᱚᱱᱟ ᱠᱚ ᱱᱚᱣᱟ ᱱᱟᱠᱷᱟ ᱟᱞᱚᱢ ᱥᱟᱵ ᱦᱚᱪᱚ ᱠᱚᱣᱟ᱾ ᱵᱚᱞ ᱜᱟᱛᱮ ᱨᱮᱭᱟᱜ ᱥᱤᱢᱟᱹ ᱪᱮᱫ ᱞᱮᱠᱟ ᱠᱚ ᱫᱚᱦᱚᱭᱮᱫᱟ, ᱚᱱᱠᱟ ᱜᱮ ᱜᱟᱭᱤᱰ ᱠᱚ᱾ ᱵᱚᱞᱮ ᱚᱱᱛᱮ ᱠᱷᱚᱱ ᱥᱟᱵᱫᱷᱟᱱ ᱛᱟᱦᱮᱱ ᱯᱮ᱾ ᱵᱟᱨᱭᱟ ᱵᱟᱨᱭᱟ ᱡᱷᱟᱱᱰᱟ ᱟᱹᱠᱷᱨᱤᱧ ᱠᱟᱱᱟ, ᱵᱟᱨᱭᱟ ᱡᱷᱟᱱᱰᱟ᱾ जितने जगह पे झंडा गाड़ा जा रहा है, यही सूचित करते हैं, इसको संथाली में।